ᱥᱟᱱᱟᱢ ᱠᱚ ᱱᱤᱨᱢᱟᱭᱟ ᱵᱮᱣᱨᱟ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱛᱮᱦᱮᱧᱟᱜ ᱵᱮᱣᱨᱟ ᱟᱠᱷᱲᱟ ᱫᱚ ᱱᱚᱣᱟ ᱠᱟᱱᱟ᱾ 19/2/2021 ᱨᱮ ᱜᱷᱚᱥᱤᱯᱩᱨᱟ ᱛᱷᱟᱱᱟ, ᱵᱤᱨᱚ ᱜᱳᱵᱤᱱᱫᱚᱯᱩᱨ, ᱠᱮᱱᱫᱩᱡᱷᱚᱨ ᱡᱤᱞᱟ ᱨᱤᱱᱤᱡ ᱠᱩᱱᱟᱹ ᱢᱩᱸᱰᱟᱹ ᱫᱚᱭ ᱟᱫ ᱞᱮᱱᱟ᱾ ᱥᱟᱹᱨᱤ ᱫᱚ ᱱᱚᱣᱟ ᱠᱟᱱᱟ, 14 ᱛᱟᱹᱨᱤᱠᱷ ᱠᱩᱱᱟᱹ ᱢᱩᱸᱰᱟᱹ ᱥᱟᱶ ᱟᱡᱤᱡ ᱮᱨᱟ ᱥᱚᱨᱚᱥᱚᱛᱤ ᱥᱟᱞᱟᱜ ᱟᱹᱠᱤᱱᱤᱡ ᱦᱚᱯᱚᱱ ᱠᱚᱴᱚᱠ ᱢᱟᱨᱟᱝ ᱦᱟᱥᱯᱟᱛᱟᱞ ᱨᱮᱠᱤᱱ ᱵᱷᱩᱨᱛᱤ ᱞᱮᱫᱮᱭᱟ᱾ ᱦᱟᱥᱯᱟᱛᱟᱞ ᱠᱷᱚᱱ ᱠᱩᱱᱟᱹ ᱢᱩᱸᱰᱟᱹ 17 ᱛᱟᱹᱨᱤᱠᱷ ᱮ ᱚᱲᱟᱜ ᱮ ᱨᱩᱣᱟᱹᱲ ᱠᱟᱱ ᱛᱟᱦᱮᱸᱫ᱾ ᱵᱟᱫᱟᱢ ᱵᱟᱲᱤ ᱵᱚᱥ ᱥᱴᱮᱱᱰ ᱨᱮ 10 ᱵᱟᱡᱮ ᱵᱚᱥ ᱨᱮᱠᱤᱱ ᱫᱮᱡ ᱞᱮᱱᱟ ᱢᱮᱱᱛᱮ ᱠᱷᱚᱵᱚᱨ ᱵᱟᱲᱟᱭ ᱟᱠᱟᱱᱟ᱾ ᱤᱠᱷᱟᱹᱱ ᱚᱲᱟᱜ ᱫᱚ ᱵᱟᱝᱠᱤᱱ ᱥᱮᱴᱮᱨ ᱟᱠᱟᱱᱟ ᱢᱮᱱᱛᱮ ᱠᱷᱚᱵᱚᱨ ᱦᱚᱸ ᱵᱟᱰᱟᱭ ᱞᱮᱱᱟ᱾ ᱡᱟᱦᱟᱸᱭ ᱠᱩᱱᱟᱹ ᱢᱩᱸᱰᱟᱹ ᱠᱚᱴᱚᱠ ᱦᱚᱥᱯᱤᱴᱟᱞ ᱠᱷᱚᱱ ᱚᱲᱟᱜ ᱮ ᱚᱰᱚᱠ ᱞᱮᱱᱟᱭ, ᱩᱱᱤ ᱱᱤᱛᱚᱜ ᱫᱚ ᱟᱨᱦᱚᱸ ᱠᱚᱴᱚᱠ ᱦᱚᱥᱯᱤᱴᱟᱞ ᱜᱮ ᱨᱩᱣᱟᱹᱲ ᱟᱠᱟᱱᱟᱭ᱾ ᱚᱱᱟ ᱥᱟᱹᱨᱤ ᱠᱟᱛᱷᱟ ᱵᱟᱲᱟᱭ ᱞᱟᱹᱜᱤᱫ ᱛᱮ ᱟᱹᱞᱤᱧ ᱥᱟᱞᱟᱜ ᱯᱷᱳᱱ ᱠᱚᱞ ᱨᱮ ᱞᱟᱭᱤᱱ ᱨᱮ ᱢᱮᱱᱟᱜ ᱠᱤᱱᱟ ᱢᱚᱦᱮᱥ ᱦᱮᱢᱵᱨᱚᱢ ᱥᱟᱞᱟᱜ ᱥᱟᱹᱨᱤ ᱠᱟᱛᱷᱟ ᱵᱚᱱ ᱵᱟᱲᱟᱭ ᱫᱟᱲᱮᱭᱟᱜᱼᱟ᱾ ᱢᱚᱦᱮᱥᱣᱚᱨ ᱦᱮᱢᱵᱨᱚᱢ ᱵᱤᱱ ᱞᱟᱹᱭᱮᱜᱼᱟ? ᱦᱳᱭ᱾ ᱟᱪᱪᱷᱟ, ᱡᱟᱦᱟᱸᱭ ᱱᱚᱣᱟ ᱵᱚᱱ ᱟᱲᱟᱜ ᱟᱠᱟᱫ ᱡᱮ ᱢᱤᱫ ᱦᱚᱲ ᱟᱫ ᱟᱠᱟᱱᱟᱭ, ᱚᱱᱟ ᱫᱚ ᱱᱟᱜ ᱥᱟᱹᱨᱤ ᱜᱮᱭᱟ? ᱦᱳᱭ, ᱦᱳᱭ, ᱥᱟᱹᱨᱤ ᱜᱮ᱾ ᱟᱪᱪᱷᱟ, ᱩᱱᱤ ᱦᱚᱲ ᱫᱚ ᱧᱟᱢ ᱮᱱᱟ ᱪᱮ ᱵᱟᱝ? ᱧᱟᱢ ᱮᱱᱟᱭ, ᱦᱚᱞᱟ ᱠᱚ ᱧᱟᱢ ᱮᱱᱟᱭ, ᱯᱩᱨᱟᱹ ᱫᱟᱞ ᱟᱠᱟᱫ ᱜᱮᱭᱟ ᱠᱚ ᱟᱹᱰᱤ ᱡᱟᱦᱟᱸ ᱞᱮᱠᱟ, ᱚᱱᱠᱟ ᱫᱚ ᱛᱮ ᱟᱨᱚ᱾ ᱚ ᱦᱚᱸ᱾ ᱚᱠᱟ ᱨᱮᱱᱟᱜ ᱧᱟᱢ ᱮᱱᱟᱭ? ᱧᱟᱢ ᱮᱱᱟᱭ ᱱᱚᱛᱮ ᱠᱚ ᱢᱮᱛᱟᱜ ᱠᱟᱱᱟ ᱠᱩᱢᱴᱟᱹᱝᱨᱤ ᱠᱚ ᱢᱮᱛᱟᱜ ᱠᱟᱱᱟ, ᱱᱚᱛᱮ ᱪᱮᱫ ᱠᱚ, ᱪᱮᱫ ᱱᱚᱣᱟ ᱢᱤᱫᱴᱟᱝ᱾ ᱦᱮᱞᱳ᱾ ᱦᱚᱸ, ᱦᱚᱸ, ᱦᱮᱞᱳ᱾ ᱦᱚᱸ, ᱚᱠᱟ ᱨᱮᱯᱮ ᱧᱟᱢ ᱠᱮᱫᱮᱭᱟ? ᱧᱟᱢ ᱠᱮᱫᱮᱭᱟᱞᱮ ᱠᱩᱢᱯᱟᱫᱟ᱾ ᱠᱩᱢᱯᱟᱫᱟ᱾ ᱦᱳᱭ᱾ ᱟᱪᱪᱷᱟ, ᱟᱯᱮ ᱫᱚ ᱚᱠᱟ ᱰᱤᱥᱴᱨᱤᱠᱴ ᱯᱮ ᱛᱟᱦᱮᱸ ᱠᱟᱱᱟ? ᱟᱞᱮ ᱫᱚ ᱚᱱᱟ ᱰᱤᱥᱴᱨᱤᱠᱴ ᱫᱚ ᱦᱩᱭᱩᱜ ᱠᱟᱱᱟ ᱠᱮᱣᱡᱷᱚᱨ ᱰᱤᱥᱴᱨᱤᱠᱴ᱾ ᱚ, ᱠᱮᱣᱡᱷᱚᱨ ᱰᱤᱥᱴᱨᱤᱠᱴ᱾ ᱦᱳᱭ᱾ ᱚ ᱦᱚᱸ᱾ ᱛᱤᱱᱟᱹᱜ ᱫᱤᱱ ᱯᱚᱨᱮ ᱯᱮ ᱧᱟᱢ ᱠᱮᱫᱮᱭᱟ? ᱧᱟᱢ ᱠᱮᱫᱮᱭᱟᱞᱮ ᱦᱩᱭᱱᱟ 6-7 ᱫᱤᱱ ᱜᱟᱱ ᱛᱮ ᱯᱟᱞᱮᱱ ᱚᱱᱠᱟ᱾ ᱚ ᱦᱚᱸ᱾ ᱟᱹᱞᱤᱧ ᱫᱚ ᱱᱟᱜ ᱱᱤᱨᱢᱟᱭᱟ ᱵᱮᱣᱨᱟ ᱯᱟᱦᱴᱟ ᱠᱷᱚᱱ ᱞᱤᱧ ᱞᱟᱹᱭᱮᱫ ᱛᱟᱦᱮᱱ ᱟᱹᱞᱤᱧ ᱫᱚ᱾ ᱚᱠᱟ, ᱚᱠᱚᱭ ᱪᱤᱞᱤ? ᱱᱤᱨᱢᱟᱭᱟ ᱵᱮᱣᱨᱟ᱾ ᱚ ᱦᱚᱸ, ᱱᱤᱨᱢᱟᱭᱟ ᱵᱮᱣᱨᱟ ᱵᱟᱝ? ᱟᱪᱪᱷᱟ, ᱮᱠᱪᱩᱭᱮᱞᱤ ᱱᱩᱭ ᱫᱚ ᱱᱚᱝᱠᱟ ᱟᱠᱟᱱᱟ, ᱞᱤᱧ ᱞᱟᱹᱭ ᱧᱚᱜ ᱟᱵᱤᱱ ᱠᱟᱱᱟ᱾ ᱦᱮᱸ᱾ ᱚᱱᱟ ᱢᱤᱥᱤᱝ ᱨᱤᱯᱳᱨᱴ ᱵᱤᱱ ᱧᱮᱞ ᱟᱠᱟᱫᱼᱟ ᱪᱮ ᱯᱟᱞᱮ, ᱡᱟᱦᱟᱸ ᱠᱳᱴᱤᱝ ᱪᱮ ᱯᱮᱯᱟᱨ? ᱦᱮᱸ? ᱱᱩᱭ ᱜᱤᱫᱽᱨᱟᱹ ᱫᱚ ᱢᱮᱰᱤᱠᱮᱞ ᱨᱮ ᱟᱰᱢᱤᱴ ᱞᱮᱱᱟ, ᱠᱚᱴᱚᱠ ᱢᱮᱰᱤᱠᱮᱞ ᱨᱮ, ᱦᱮᱸ᱾ ᱨᱩᱣᱟᱹᱜ ᱠᱟᱱ, ᱢᱮᱱᱮᱫᱼᱟ ᱞᱤᱧ ᱡᱮ ᱱᱩᱭ ᱜᱤᱫᱽᱨᱟᱹ ᱫᱚ ᱠᱚᱴᱚᱠ ᱵᱚᱲᱚ ᱢᱮᱰᱤᱠᱮᱞ ᱨᱮ ᱟᱰᱢᱤᱴ ᱮ ᱛᱟᱦᱮᱸ ᱞᱮᱱᱟ, ᱦᱮᱸ᱾ ᱦᱮᱸ, ᱦᱮᱸ᱾ ᱚᱸᱰᱮ ᱠᱷᱚᱱᱟᱜ ᱟᱫᱚ ᱡᱮᱦᱮᱛᱩ ᱯᱩᱭᱥᱟᱹ ᱯᱚᱛᱨᱚ ᱠᱚ ᱫᱚᱨᱠᱟᱨ ᱥᱮ, ᱦᱮᱸ, ᱦᱮᱸ᱾ ᱮᱱᱠᱷᱟᱱ ᱟᱫᱚ ᱠᱚ ᱢᱮᱱᱟ, ᱟᱹᱰᱤ ᱜᱟᱱ ᱥᱟᱸᱜᱮ ᱵᱟᱡᱟᱨ ᱨᱮᱫᱚ ᱪᱮᱫ ᱵᱚ ᱪᱤᱠᱟᱹᱭᱟ, ᱱᱩᱭ ᱫᱚᱵᱚ ᱫᱮᱡ ᱜᱚᱫ ᱠᱟᱭᱟ ᱚᱲᱟᱜ ᱛᱮ᱾ ᱦᱮᱸ᱾ ᱮᱱᱠᱷᱟᱱ ᱠᱚᱴᱚᱠ ᱨᱮᱠᱚ ᱫᱮᱡ ᱜᱚᱫ ᱠᱟᱫᱮᱭᱟ᱾ ᱟᱪᱪᱷᱟ, ᱮᱱᱠᱷᱟᱱ ᱠᱮᱣᱡᱷᱚᱨ ᱜᱟᱹᱰᱤ ᱟᱵᱚ ᱱᱟᱦᱟᱜ ᱵᱚᱱ ᱟᱬᱜᱚᱱᱟ, ᱦᱮᱸ᱾ ᱦᱮᱸ᱾ ᱮᱱᱠᱷᱟᱱ ᱠᱚᱴᱚᱠ ᱠᱷᱚᱱᱟᱜ ᱜᱷᱚᱥᱤᱯᱩᱨᱟ ᱥᱮᱫ ᱛᱮ ᱪᱟᱞᱟᱜᱼᱟ ᱠᱮᱣᱡᱷᱚᱨ᱾ ᱦᱮᱸ᱾ ᱟᱨ ᱠᱚᱴᱚᱠ ᱠᱷᱚᱱᱟᱜ ᱚᱱᱟ ᱵᱨᱟᱦᱢᱚᱬᱤᱯᱟᱲ, ᱰᱩᱵᱨᱤ ᱵᱤᱱ ᱟᱸᱡᱚᱢ ᱟᱠᱟᱫᱼᱟ? ᱦᱮᱸ, ᱦᱮᱸ, ᱦᱮᱸ᱾ ᱚᱱᱠᱟᱛᱮ ᱦᱚᱨᱤᱪᱚᱸᱫᱽᱨᱚᱯᱩᱨ ᱥᱮᱫ ᱛᱮ ᱪᱟᱞᱟᱜᱼᱟ ᱠᱮᱣᱡᱷᱚᱨ, ᱦᱮᱸ᱾ ᱦᱮᱸ, ᱦᱮᱸ᱾ ᱮᱱᱠᱷᱟᱱ ᱟᱠᱚ ᱫᱚ ᱡᱚᱥᱴ ᱠᱮᱣᱡᱷᱚᱨ ᱜᱟᱹᱰᱤ ᱠᱚ ᱧᱮᱞ ᱟᱠᱟᱫ, ᱫᱮᱡ ᱟᱠᱟᱫᱮᱭᱟ ᱠᱚ᱾ ᱦᱮᱸ᱾ ᱦᱮᱸ, ᱮᱱᱠᱷᱟᱱ ᱱᱩᱭ ᱯᱟᱞᱮ ᱦᱚᱨ ᱨᱮᱠᱚ ᱠᱚᱭ ᱟᱠᱟᱫᱮᱭᱟ ᱯᱩᱭᱥᱟᱹ᱾ ᱮᱱᱠᱷᱟᱱ ᱡᱩᱫᱤ ᱠᱚ ᱠᱚᱭ ᱟᱠᱟᱫᱮᱭᱟ, ᱵᱟᱝᱟ, ᱤᱧ ᱪᱟᱞᱟᱜ ᱤᱧ ᱜᱷᱚᱥᱤᱯᱩᱨ, ᱮᱱᱠᱷᱟᱱ ᱢᱟᱱᱮ ᱱᱚᱣᱟ ᱢᱟ ᱨᱩᱴ ᱢᱟ ᱮᱴᱟᱜ ᱜᱮᱭᱟ, ᱮᱱᱠᱷᱟᱱ ᱫᱚ ᱢᱟᱱᱮ ᱯᱮᱨᱟᱞᱟᱞ ᱱᱟᱦᱟᱜ ᱛᱟᱦᱮᱸ ᱠᱟᱱᱟ, ᱱᱚᱣᱟ ᱦᱚᱨ ᱱᱟᱦᱟᱜ ᱯᱮᱨᱟᱞᱟᱞ ᱵᱤᱱ ᱵᱩᱡᱷᱟᱹᱣ ᱠᱟᱱᱟ᱾ ᱦᱮᱸ᱾ ᱦᱟᱱᱟ ᱯᱟᱦᱴᱟ, ᱱᱚᱣᱟ ᱯᱟᱦᱴᱟ ᱵᱩᱨᱩ ᱜᱮ ᱱᱟᱦᱟᱜ ᱤᱭᱟᱹ, ᱦᱮᱸ᱾ ᱦᱮᱸ᱾ ᱦᱟᱱᱟ ᱯᱟᱦᱴᱟ ᱜᱷᱚᱥᱤᱯᱩᱨ ᱥᱮᱫ ᱛᱮ, ᱱᱚᱣᱟ ᱯᱟᱦᱴᱟ ᱛᱮ ᱚᱱᱟ ᱵᱟᱢᱞᱤᱯᱟᱲ ᱥᱮᱫ ᱛᱮ ᱪᱟᱞᱟᱜ ᱠᱟᱱᱟ᱾ ᱦᱮᱸ᱾ ᱮᱱᱠᱷᱟᱱ ᱚᱯᱳᱡᱤᱴ ᱨᱮᱠᱚ ᱟᱬᱜᱚ ᱠᱟᱫ ᱜᱮᱭᱟ, ᱦᱮᱸ᱾ ᱦᱮᱸ᱾ ᱮᱱᱠᱷᱟᱱ ᱡᱩᱫᱤ ᱠᱚ ᱟᱬᱜᱚ ᱠᱟᱫᱮ ᱠᱷᱟᱱ ᱫᱚ ᱩᱱᱤ ᱯᱟᱞᱮ ᱵᱟᱭ ᱴᱷᱤᱠᱟᱹ ᱡᱟᱦᱟᱱ ᱞᱮᱜᱼᱟ, ᱦᱮᱸ᱾ ᱦᱮᱸ᱾ ᱟᱫᱚ ᱚᱱᱟ ᱡᱟᱦᱟᱸ ᱚᱱᱟ ᱪᱷᱚᱠᱚ ᱨᱮ ᱛᱮᱦᱮᱧ ᱡᱟᱦᱟᱸ ᱨᱤᱯᱳᱨᱴ ᱧᱟᱢᱚᱜ ᱠᱟᱱᱟ, 3 ᱫᱤᱱ ᱜᱟᱱ ᱚᱸᱰᱮ ᱚᱱᱟ ᱪᱷᱚᱠᱚ ᱨᱮ ᱛᱟᱦᱮᱸ ᱠᱟᱱᱟᱭ᱾ ᱦᱮᱸ᱾ ᱦᱮᱸ᱾ ᱮᱱᱠᱷᱟᱱ ᱡᱮᱛᱮ ᱵᱮᱲᱮ ᱚᱸᱰᱮ ᱟᱬᱜᱚ ᱠᱟᱛᱮ ᱠᱤᱪᱷᱩ ᱜᱷᱟᱹᱲᱤᱡ ᱯᱚᱨᱮ ᱟᱹᱭᱩᱵ ᱟᱠᱟᱱᱟ᱾ ᱦᱮᱸ᱾ ᱟᱨ ᱚᱠᱟ ᱥᱮᱫ ᱦᱚᱸ ᱵᱟᱭ ᱫᱤᱥᱟᱹ ᱟᱠᱟᱫᱼᱟ, ᱮᱱᱠᱷᱟᱱ ᱢᱟ ᱢᱤᱫ ᱫᱷᱟᱣ ᱢᱤᱫ ᱦᱚᱲᱮ ᱟᱫ ᱟᱠᱟᱱᱟ, ᱢᱟᱱᱮ ᱫᱚᱥᱟᱨ ᱦᱤᱞᱳᱜ ᱫᱚ ᱢᱟᱱᱮ ᱮᱴᱟᱜ ᱥᱮᱫ ᱠᱷᱚᱱᱟᱜ ᱪᱟᱸᱫᱚ ᱨᱟᱠᱟᱵ ᱞᱮᱠᱟ ᱵᱮᱱ ᱵᱩᱡᱷᱟᱹᱣᱟ᱾ ᱦᱚᱸ, ᱟᱹᱵᱤᱱ ᱢᱟ ᱫᱤᱥᱟᱹ ᱦᱟᱨᱟ ᱠᱚ ᱟᱫ ᱪᱟᱵᱟ ᱠᱚᱣᱟ ᱪᱮ? ᱦᱚᱸ, ᱫᱤᱥᱟᱹ ᱦᱟᱨᱟ ᱠᱚ ᱟᱫ ᱠᱚᱣᱟ᱾ ᱮᱱᱠᱷᱟᱱ ᱚᱸᱰᱮᱱ ᱠᱚ ᱡᱟᱦᱟᱸ ᱞᱮᱠᱟ ᱦᱚᱲ ᱠᱚ ᱞᱟᱹᱭᱮᱜᱼᱟ ᱡᱮ ᱵᱟᱝᱟ ᱠᱩᱞᱤ ᱠᱟᱱᱟᱞᱮ ᱡᱮ ᱵᱟᱝᱟ ᱡᱚᱥ ᱠᱷᱟᱹᱞᱤ ᱱᱚᱝᱠᱟᱭ ᱠᱚᱭᱚᱜ ᱞᱮᱭᱟ ᱟᱨ ᱢᱮᱫ ᱫᱟᱜ ᱜᱮ ᱛᱟᱭ ᱠᱷᱟᱹᱞᱤ ᱡᱚᱨᱚᱜ ᱠᱟᱱᱟ, ᱦᱮᱞᱟ᱾ ᱩᱭᱦᱟᱹᱨ ᱢᱟ ᱦᱤᱡᱩᱜ ᱠᱟᱱ ᱜᱮᱭᱟ ᱪᱮ, ᱮᱱᱠᱷᱟᱱ ᱨᱚᱲ ᱫᱚ ᱵᱟᱭ ᱨᱚᱲ ᱠᱟᱱᱟ, ᱦᱮᱞᱟ᱾ ᱦᱮᱸ᱾ ᱦᱳᱭ, ᱮᱱᱠᱷᱟᱱ ᱟᱫᱚ 3 ᱫᱤᱱ ᱜᱟᱱ ᱚᱱᱠᱟ ᱛᱟᱦᱮᱸ ᱠᱟᱱᱟᱭ᱾ ᱟᱨ ᱚᱱᱟ ᱯᱚᱨᱮ ᱟᱫᱚ ᱚᱱᱠᱟ ᱛᱮ ᱚᱱᱟ ᱯᱚᱨᱮ ᱦᱤᱡᱩᱜ ᱠᱟᱱᱟ ᱵᱩᱨᱩ ᱦᱚᱨ, ᱮᱱᱠᱷᱟᱱ ᱢᱤᱫᱴᱟᱝ ᱞᱟᱲᱠᱟ ᱴᱚᱞᱟ ᱢᱤᱫᱴᱟᱝ ᱵᱚᱞᱚ ᱪᱟᱞᱟᱣ ᱟᱠᱟᱱᱟ, ᱦᱮᱞᱟ᱾ ᱦᱮᱸ᱾ ᱟᱫᱚ ᱱᱤᱭᱟᱹ ᱦᱤᱞᱳᱜ ᱢᱟ ᱢᱤᱫᱴᱟᱝ ᱜᱩᱡᱚᱵ, ᱢᱤᱛᱷᱭᱟ ᱯᱨᱚᱪᱟᱨ ᱥᱮ ᱪᱮᱫ ᱡᱟᱦᱟᱸ ᱪᱟᱹᱞᱩ ᱟᱠᱟᱱᱟ ᱢᱤᱫᱴᱟᱝ ᱚᱲᱜᱟ, ᱦᱮᱞᱟ᱾ ᱦᱮᱸ, ᱦᱮᱸ᱾ ᱟᱫᱚ ᱱᱚᱜᱼᱚ ᱱᱚᱝᱠᱟᱱ ᱱᱤᱨᱤᱦ ᱦᱚᱲ ᱠᱚ ᱵᱚᱭ ᱯᱚᱲᱤᱜ ᱠᱟᱱᱟ ᱛᱟᱵᱚᱱ᱾ ᱟᱫᱚ ᱩᱱᱠᱩ ᱚᱬᱜᱟ ᱫᱚᱥ ᱛᱮ ᱱᱩᱠᱩ ᱫᱚᱠᱚ ᱯᱤᱴᱟᱹᱣ ᱟᱠᱟᱫᱮᱭᱟ᱾ ᱯᱤᱴᱟᱹᱣ ᱢᱟᱱᱮ ᱟᱹᱰᱤ ᱡᱟᱦᱟᱸ ᱞᱮᱠᱟ ᱯᱤᱴᱟᱹᱣ᱾ ᱚ, ᱢᱟᱱᱮ ᱠᱩᱢᱵᱽᱲᱩ ᱦᱚᱸ ᱵᱟᱝ ᱧᱮᱞ ᱠᱟᱛᱮᱫ ᱠᱚ ᱫᱟᱞ ᱟᱠᱟᱫᱮᱭᱟ᱾ ᱦᱳᱭ, ᱱᱩᱭ ᱫᱚ ᱪᱮᱫ ᱢᱤᱫᱴᱟᱝ ᱦᱚᱲ ᱛᱮ ᱦᱤᱡᱩᱜ ᱠᱟᱱᱟ, ᱡᱩᱫᱤ ᱢᱟᱱᱮ ᱪᱮᱫ ᱦᱚᱸ ᱵᱟᱭ ᱨᱚᱲ ᱴᱷᱤᱠ ᱫᱟᱲᱮᱭᱟᱜ ᱠᱟᱱᱟ ᱯᱟᱞᱮ ᱴᱷᱤᱠ ᱥᱮ, ᱮᱱᱠᱷᱟᱱ ᱩᱱᱠᱩ ᱫᱚᱠᱚ ᱯᱤᱴᱟᱹᱣ ᱟᱠᱟᱫᱮᱭᱟ, ᱩᱱᱠᱩ ᱫᱚ ᱞᱟᱲᱠᱟ ᱠᱟᱱᱟ ᱠᱚ, ᱦᱮᱸ᱾ ᱟᱨ ᱱᱩᱭ ᱡᱟᱦᱟᱸᱭ ᱟᱲᱟᱜ ᱠᱟᱱᱟ, ᱱᱩᱭ ᱦᱚᱸ ᱛᱟᱵᱚ ᱞᱟᱲᱠᱟ ᱠᱟᱱᱟ᱾ ᱟᱵᱚ ᱫᱚ ᱢᱟᱹᱨᱥᱟᱹᱯᱟᱲ ᱛᱟᱵᱚᱱ ᱦᱟᱸᱜ ᱚᱲᱟᱜ ᱫᱚ, ᱟᱨ ᱥᱟᱱᱛᱟᱲ ᱞᱟᱲᱠᱟ ᱚᱱᱠᱟ ᱯᱟᱠᱟᱯᱟᱠᱤ ᱢᱮᱱᱟᱜ ᱵᱚᱱ ᱜᱮᱭᱟ᱾ ᱢᱮᱱᱟᱜ ᱵᱚᱱ ᱜᱮᱭᱟ᱾ ᱦᱳᱭ, ᱡᱩᱫᱤ ᱜᱤᱫᱽᱨᱟᱹ ᱦᱩᱱᱟᱹᱝ ᱥᱟᱵᱮ ᱠᱷᱟᱱ, ᱵᱟᱠᱷᱟᱱ ᱜᱤᱫᱽᱨᱟᱹ ᱠᱩᱢᱵᱽᱲᱩᱭ ᱠᱷᱟᱱ, ᱩᱱ ᱡᱚᱦᱚᱜ ᱫᱚᱵᱚᱱ ᱫᱟᱞᱮ ᱨᱮᱦᱚᱸ ᱜᱟᱱᱚᱜ ᱜᱮᱭᱟ ᱪᱮ? ᱦᱳᱭ, ᱦᱳᱭ, ᱮᱱᱠᱷᱟᱱ ᱟᱫᱚ ᱵᱮᱠᱟᱨ ᱛᱮ ᱢᱟᱱᱮ ᱚᱬᱜᱟ ᱫᱚᱥ ᱛᱮ ᱱᱚᱝᱠᱟᱱ ᱠᱚ ᱵᱚᱦᱚᱜ ᱠᱚ ᱢᱮᱴᱟᱞᱟ ᱮᱢᱟᱱ ᱠᱚ, ᱩᱱᱠᱩ ᱠᱚᱜᱮ ᱠᱚ ᱫᱟᱞᱮᱫ ᱠᱚᱣᱟ, ᱦᱮᱸ᱾ ᱟᱫᱚ ᱟᱹᱞᱤᱧ ᱢᱤᱫᱴᱟᱝ ᱚᱱᱠᱟ ᱠᱷᱚᱵᱚᱨ ᱦᱮᱡ ᱮᱱᱟ ᱡᱮ ᱵᱟᱝ ᱦᱟᱸᱰᱮ ᱢᱤᱫᱴᱟᱝ ᱚᱬᱜᱟ ᱠᱚ ᱫᱟᱞᱮ ᱠᱟᱱᱟ, ᱦᱮᱸ᱾ ᱦᱮᱸ᱾ ᱟᱨ ᱚᱬᱜᱟ ᱢᱟ ᱜᱚᱴᱟ ᱠᱚ ᱫᱟᱞᱮᱫ ᱠᱚᱣᱟ ᱠᱚ ᱵᱚᱱ ᱵᱟᱰᱟᱭ ᱠᱟᱱᱟ᱾ ᱦᱳᱭ, ᱦᱳᱭ, ᱦᱳᱭ᱾ ᱟᱫᱚ ᱡᱟᱦᱟᱸ ᱨᱮ ᱠᱚ ᱤᱭᱟᱹᱜ ᱠᱟᱱᱟ, ᱟᱞᱮ ᱢᱮᱱᱮᱫᱼᱟ ᱯᱟᱪᱷᱮ ᱩᱱᱤ ᱫᱚ ᱟᱵᱚᱭᱤᱡ ᱦᱚᱲ ᱠᱟᱱᱟᱭ ᱪᱮ᱾ ᱦᱮᱸ᱾ ᱦᱮᱸ, ᱢᱮᱱᱠᱷᱟᱱ ᱡᱟᱦᱳ, ᱱᱚᱣᱟ ᱢᱟ ᱥᱳᱥᱟᱞ ᱢᱤᱰᱤᱭᱟ ᱠᱚᱨᱮ ᱟᱲᱟᱜ ᱟᱠᱟᱱ ᱜᱮᱭᱟ᱾ ᱦᱳᱭ, ᱦᱳᱭ, ᱟᱲᱟᱜ ᱟᱠᱟᱱᱟ᱾ ᱟᱫᱚ ᱡᱟᱦᱳ, ᱟᱫᱚ ᱠᱚ ᱢᱮᱱᱮᱫᱼᱟ ᱯᱷᱳᱴᱳ ᱟᱨ ᱯᱷᱤᱡᱤᱠᱟᱞᱤ ᱧᱮᱞ ᱢᱟ ᱠᱟᱹᱴᱤᱡ ᱯᱷᱚᱨᱚᱠ ᱮᱴᱟᱜ ᱜᱮᱭᱟ᱾ ᱦᱳᱭ, ᱮᱴᱟᱜ ᱜᱮᱭᱟ᱾ ᱦᱳᱭ, ᱮᱱᱠᱷᱟᱱ ᱟᱫᱚ ᱡᱮᱛᱮ ᱵᱮᱲᱟ 7ᱴᱟ ᱜᱟᱱ ᱴᱟᱭᱤᱢ ᱦᱚᱞᱟ ᱨᱤᱯᱳᱨᱴ ᱦᱮᱡ ᱮᱱᱟ ᱡᱮ ᱵᱟᱝᱟ, ᱦᱳᱭ, ᱚᱱᱠᱟ ᱠᱚ ᱯᱷᱳᱱ ᱵᱟᱲᱟ ᱠᱮᱜᱼᱟ᱾ ᱟᱫᱚ ᱠᱚ ᱢᱮᱱᱟ, ᱚᱱᱠᱟ ᱢᱟ ᱵᱟᱞᱮ ᱤᱭᱟᱹᱭ ᱠᱟᱱᱟ, ᱡᱩᱫᱤ ᱟᱯᱮ ᱰᱟᱭᱨᱮᱠᱴ ᱯᱮ ᱦᱮᱡ ᱫᱟᱲᱮᱭᱟᱜᱼᱟ, ᱮᱱᱠᱷᱟᱱ ᱫᱚ ᱧᱮᱞ ᱫᱟᱲᱮᱭᱟᱭᱟ ᱯᱮ ᱟᱨᱚ᱾ ᱦᱮᱸ᱾ ᱮᱱᱠᱷᱟᱱ, ᱦᱳᱭ, ᱛᱟᱨᱯᱚᱨᱮ ᱪᱟᱞᱟᱣ ᱱᱟᱞᱤᱧ ᱟᱹᱞᱤᱧ ᱜᱮ, ᱛᱟᱨᱯᱚᱨᱮ ᱚᱸᱰᱮ ᱞᱤᱧ ᱧᱮᱞ ᱠᱮᱫᱮᱭᱟ ᱡᱮ ᱵᱟᱝᱟ, ᱡᱟᱦᱳ ᱩᱱᱤ ᱠᱟᱱ ᱜᱮᱭᱟᱭ᱾ ᱟᱯᱮᱭᱤᱡ ᱜᱮ ᱱᱟᱦᱟᱜ᱾ ᱦᱳᱭ, ᱩᱱᱤ ᱠᱟᱱ ᱜᱮᱭᱟᱭ᱾ ᱛᱟᱨᱯᱚᱨᱮ ᱚᱸᱰᱮ ᱠᱷᱚᱱᱟᱜ, ᱛᱟᱨᱯᱚᱨᱮ ᱚᱸᱰᱮ ᱚᱱᱟ ᱵᱩᱨᱩ ᱵᱷᱤᱛᱟᱹᱨ ᱠᱷᱚᱱᱟᱜ ᱚᱱᱟ ᱡᱟᱭᱜᱟ ᱡᱟᱦᱟᱸ ᱠᱚ ᱢᱮᱛᱟᱜᱼᱟ, ᱚᱱᱟ ᱪᱮᱫ ᱱᱤᱭᱩ ᱵᱚᱨᱤᱯᱟᱲ ᱠᱚ ᱢᱮᱛᱟᱜᱼᱟ, ᱦᱮᱸ᱾ ᱚᱱᱟ ᱡᱟᱭᱜᱟ 4 ᱠᱤᱞᱳᱢᱤᱴᱟᱨ ᱠᱚ ᱯᱟᱨᱠᱚᱢ ᱛᱮᱠᱚ ᱟᱹᱜᱩ ᱠᱮᱫᱮᱭᱟ᱾ ᱦᱮᱸ᱾ ᱛᱚᱠᱷᱚᱱ ᱟᱢᱵᱩᱞᱮᱱᱥ ᱯᱷᱳᱱ ᱦᱩᱭᱱᱟ, ᱟᱢᱵᱩᱞᱮᱱᱥ ᱛᱮᱠᱚ ᱟᱹᱜᱩ ᱠᱮᱫᱮᱭᱟ ᱢᱮᱰᱤᱠᱮᱞ᱾ ᱜᱷᱚᱥᱤᱯᱩᱨᱟ ᱢᱮᱰᱤᱠᱮᱞ ᱠᱚ ᱤᱫᱤ ᱞᱮᱫᱮᱭᱟ, ᱚᱸᱰᱮ ᱠᱷᱚᱱᱟᱜ ᱧᱮᱞ ᱵᱟᱲᱟ ᱠᱟᱛᱮ ᱠᱚᱴᱚᱠ ᱱᱤᱛᱚᱜ ᱫᱚᱠᱚ ᱨᱮᱯᱷᱟᱨ ᱟᱠᱟᱫᱮᱭᱟ᱾ ᱛᱚ ᱱᱤᱛᱚᱜ ᱵᱷᱳᱨ ᱛᱮ ᱥᱮᱱᱥ ᱫᱚ ᱵᱟᱭ ᱦᱮᱡ ᱟᱠᱟᱱᱟ ᱩᱱᱤ ᱦᱚᱲᱟᱜ᱾ ᱚ, ᱩᱱᱟᱹᱜ ᱡᱳᱨ ᱱᱟᱜ ᱠᱚ ᱫᱟᱞ ᱟᱠᱟᱫᱮᱭᱟ? ᱦᱳᱭ, ᱥᱮᱱᱥ ᱛᱟᱭ ᱵᱟᱭ ᱦᱮᱡ ᱟᱠᱟᱱᱟ᱾ ᱟᱨ ᱥᱠᱮᱱᱤᱝ ᱯᱷᱮᱱᱤᱝ ᱟᱠᱟᱱᱟ ᱵᱚᱦᱚᱜ ᱠᱚ, ᱟᱨ ᱵᱚᱦᱚᱜ ᱨᱮ ᱚᱱᱟ ᱵᱞᱟᱰ, ᱟᱫᱚ ᱚᱠᱟ ᱯᱟᱲᱟ ᱚᱯᱟᱨᱮᱥᱚᱱ ᱦᱩᱭᱩᱜᱼᱟ ᱱᱟᱦᱟᱜ ᱵᱚᱦᱚᱜ ᱛᱟᱭ᱾ ᱚ ᱦᱚᱸ᱾ ᱟᱨ ᱵᱟᱧᱪᱟᱜ ᱫᱚ ᱟᱹᱰᱤ ᱠᱚᱥᱴᱚ ᱠᱟᱱᱟ᱾ ᱟᱫᱚ, ᱦᱳᱭ, ᱵᱟᱧᱪᱟᱣ ᱫᱚ ᱟᱹᱰᱤ ᱠᱚᱥᱴᱚ ᱠᱟᱱᱟ᱾ ᱟᱫᱚ ᱡᱮᱦᱮᱛᱩ ᱢᱤᱫᱴᱟᱝ ᱟᱵᱚ ᱢᱤᱫᱴᱟᱝ ᱟᱹᱛᱩ ᱴᱚᱞᱟ ᱯᱟᱲᱟ ᱦᱚᱲ ᱠᱟᱱᱟ ᱵᱚᱱ, ᱱᱟᱥᱮᱱᱟᱜ ᱢᱟ ᱪᱤᱱᱛᱟ ᱢᱟ ᱛᱟᱦᱮᱱ ᱜᱮᱭᱟ᱾ ᱚᱸᱰᱮ ᱟᱡ ᱜᱤᱫᱽᱨᱟᱹ ᱦᱚᱸᱛᱚ ᱥᱟᱞᱟᱜ ᱥᱟᱞᱟᱜ ᱨᱩᱣᱟᱹᱜ ᱠᱟᱱᱟ ᱠᱚᱴᱚᱠ ᱨᱮ, ᱟᱨᱦᱚᱸ ᱚᱲᱟᱜ ᱛᱮᱦᱚᱸ ᱵᱟᱭ ᱥᱮᱴᱮᱨ ᱞᱮᱱᱟ, ᱚᱲᱟᱜ ᱠᱷᱚᱱᱟᱜ ᱟᱨᱦᱚᱸ ᱠᱚᱴᱚᱠ ᱠᱚ ᱤᱫᱤ ᱠᱮᱫᱮᱭᱟ᱾ ᱚ, ᱚᱱᱟ ᱢᱟ᱾ ᱦᱚᱸ᱾ ᱟᱪᱪᱷᱟ, ᱢᱟᱥᱮ ᱟᱹᱵᱤᱱ ᱟᱸᱡᱚᱢᱮᱫ ᱵᱤᱱ, ᱱᱚᱣᱟ ᱱᱟᱦᱟᱜ ᱟᱹᱞᱤᱧ ᱱᱟᱦᱟᱜ ᱱᱚᱣᱟ ᱨᱤᱯᱳᱨᱴ ᱞᱤᱧ ᱟᱲᱟᱜᱟ ᱞᱤᱧ᱾ ᱛᱚ ᱟᱯᱮ ᱢᱟᱥᱮ ᱫᱤᱥᱚᱢ ᱦᱚᱲ ᱠᱚ ᱞᱟᱹᱜᱤᱫ ᱪᱮᱫ ᱤᱠᱟᱹ ᱯᱮ ᱠᱷᱚᱡᱚᱜ ᱠᱟᱱᱟ, ᱪᱮ ᱪᱮᱫ ᱱᱟᱦᱟᱜ ᱚᱱᱠᱟᱱᱟᱜ ᱠᱟᱛᱷᱟ ᱵᱟᱲᱟᱭ ᱦᱚᱪᱚ ᱞᱟᱹᱜᱤᱫ ᱞᱮᱠᱟᱱ ᱠᱟᱛᱷᱟ? ᱵᱟᱝᱟ, ᱦᱳᱭ, ᱟᱹᱞᱤᱧ ᱫᱤᱥᱚᱢ ᱦᱚᱲ ᱠᱚᱴᱷᱮᱱ ᱱᱚᱣᱟ ᱞᱤᱧ ᱠᱷᱚᱡᱚᱜ ᱠᱟᱱᱟ, ᱟᱨ ᱡᱮᱦᱮᱛᱩ ᱟᱹᱵᱤᱱ ᱢᱤᱫᱴᱟᱝ ᱢᱤᱰᱤᱭᱟ ᱵᱟᱞᱟ ᱦᱤᱥᱟᱹᱵ ᱛᱮ ᱵᱤᱱ ᱞᱟᱹᱭ ᱠᱮᱫᱟ, ᱛᱚ ᱟᱹᱞᱤᱧ ᱫᱤᱥᱚᱢ ᱦᱚᱲ ᱠᱚᱴᱷᱮᱱ ᱱᱚᱣᱟ ᱞᱤᱧ, ᱟᱹᱵᱤᱱ ᱵᱤᱱ ᱩᱫᱩᱜ ᱥᱚᱫᱚᱨ ᱠᱚᱣᱟ ᱡᱮ ᱱᱤᱛᱚᱜ ᱱᱚᱣᱟ ᱡᱮ ᱜᱚᱲᱤᱥᱚᱸᱫᱤ ᱢᱮᱱᱛᱮ ᱢᱤᱫᱴᱟᱝ ᱡᱟᱦᱟᱸ ᱵᱟᱵᱚᱱ ᱢᱮᱱᱮᱫᱼᱟ ᱡᱮ ᱵᱟᱝᱟ ᱢᱮᱫ ᱠᱚ ᱴᱮᱸᱰᱮᱡᱼᱟ, ᱠᱚᱞᱡᱟ ᱠᱚ ᱤᱫᱤᱜᱼᱟ, ᱠᱤᱰᱱᱤ ᱠᱚ ᱤᱫᱤᱜᱼᱟ, ᱱᱚᱣᱟ ᱫᱚ ᱛᱤᱱᱟᱹᱜ ᱫᱩᱨ ᱥᱚᱛᱚ ᱠᱟᱱᱟ ᱚᱱᱟ ᱢᱟ ᱵᱟᱵᱚᱱ ᱢᱮᱱ ᱫᱟᱲᱮᱭᱟᱜ ᱠᱟᱱᱟ, ᱵᱟᱵᱚᱱ ᱵᱟᱲᱟᱭᱟ᱾ ᱛᱚ ᱱᱤᱱᱟᱹᱜ ᱞᱤᱧ ᱢᱮᱱᱟ ᱡᱮ ᱯᱨᱚᱯᱚᱨ ᱟᱵᱚ ᱚᱱᱟ ᱪᱮᱫ ᱠᱚ ᱢᱮᱛᱟᱜ ᱠᱟᱱᱟ, ᱩᱱᱤ ᱟᱹᱣᱨᱤ ᱵᱚᱱ ᱟᱭᱰᱮᱱᱴᱤᱯᱷᱟᱭ ᱵᱷᱳᱨ ᱟᱵᱚ ᱩᱱᱤ ᱟᱞᱚᱵᱚᱱ ᱫᱟᱞᱮ ᱢᱟ᱾ ᱟᱨ ᱩᱱᱠᱩ ᱫᱚ ᱢᱟᱱᱮ ᱟᱵᱚ ᱯᱟᱠᱚ ᱯᱚᱲᱚᱥᱤ ᱛᱟᱵᱚᱱ ᱢᱮᱱᱟᱜ ᱠᱚᱣᱟ, ᱚᱱᱟ ᱡᱟᱦᱟᱸ ᱮᱨᱤᱭᱟ ᱨᱤᱱᱤᱡ ᱜᱮ ᱨᱮ ᱛᱷᱟᱱᱟ ᱨᱮᱵᱚᱱ ᱮᱢ ᱠᱟᱭ ᱢᱟ᱾